ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱥᱮᱛᱟᱜ ᱯᱟᱭᱟᱨ ᱨᱮᱜᱮ ᱵᱷᱤᱰᱤᱭᱳ ᱮᱛᱚᱦᱚᱵ ᱟᱠᱟᱫᱟᱹᱧ᱾ ᱱᱤᱛᱚᱜ ᱫᱚ ᱵᱟᱡᱟᱜ ᱠᱟᱱᱟ ᱥᱮᱛᱟᱜ 7ᱴᱟ ᱞᱮᱠᱟ᱾ ᱟᱨ ᱱᱚᱜᱼᱚᱭ ᱧᱮᱞ ᱛᱟᱵᱚᱱ ᱯᱮ ᱥᱟᱶᱛᱮ ᱵᱟᱱᱟ ᱦᱚᱲ ᱛᱮ ᱩᱰᱩᱠ ᱠᱟᱱᱟᱞᱤᱧ, ᱠᱟᱹᱴᱤᱡ ᱪᱩᱞᱩᱝ ᱪᱟᱞᱟᱜ ᱠᱟᱱᱟᱞᱤᱧ ᱱᱟᱦᱟᱜ ᱚᱝᱜᱚᱱᱵᱟᱲᱤ ᱥᱮᱱ᱾ ᱵᱤᱴᱤ ᱫᱚ ᱵᱟᱹᱞᱤᱧ ᱤᱫᱤᱭᱮ ᱠᱟᱱᱟᱞᱤᱧ, ᱢᱮᱱᱠᱷᱟᱱ ᱱᱚᱜᱼᱚᱭ ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱹᱞᱤᱧᱟᱜ ᱡᱮ ᱜᱟᱹᱰᱤ, ᱚᱱᱟ ᱜᱟᱹᱰᱤ ᱡᱮ ᱫᱷᱳᱠᱟ ᱮᱢᱮᱫ ᱞᱤᱧᱟᱭ, ᱛᱟᱦᱞᱮ ᱰᱟᱠᱛᱟᱨ ᱴᱷᱮᱱ ᱤᱫᱤ ᱦᱩᱭᱩᱜᱼᱟ᱾ ᱰᱟᱠᱛᱟᱨ ᱴᱷᱮᱱ ᱤᱫᱤ ᱦᱩᱭᱩᱜᱼᱟ᱾ ᱛᱚ ᱱᱤᱛᱚᱜ ᱢᱟ ᱚᱠᱛᱚ ᱵᱟᱹᱱᱩᱜᱼᱟ, ᱛᱚ ᱧᱮᱞ ᱦᱩᱭᱩᱜᱼᱟ ᱱᱟᱦᱟᱜ ᱛᱤᱥ ᱤᱫᱤᱭᱮ ᱠᱟᱱᱟᱭ ᱱᱟᱦᱟᱜ ᱟᱡ ᱵᱟᱵᱟ, ᱟᱡ ᱵᱟᱵᱟ ᱛᱤᱥ ᱤᱫᱤᱭᱮ ᱠᱟᱱᱟᱭ ᱱᱟᱦᱟᱜ᱾ ᱟᱨ ᱵᱤᱴᱤ ᱫᱚ ᱡᱮᱦᱮᱛᱩ ᱡᱟᱹᱯᱤᱫ ᱟᱠᱟᱭ, ᱞᱚᱜᱚᱱ ᱨᱮ ᱢᱮᱱᱟᱜ ᱞᱤᱧᱟ᱾ ᱛᱚ ᱪᱚᱞᱚ ᱯᱷᱟᱴᱟᱯᱷᱟᱴ ᱠᱟᱹᱴᱤᱡ ᱪᱩᱞᱩᱝ ᱫᱟᱬᱟᱱ ᱦᱮᱡ ᱞᱮᱜᱮ ᱞᱤᱧ᱾ ᱥᱮᱛᱟᱜ ᱯᱟᱭᱟᱨ ᱨᱮ ᱪᱮᱫᱟᱜ ᱤᱫᱤᱭᱮᱫ ᱞᱤᱧ? ᱟᱡ ᱵᱩᱰᱷᱤ ᱢᱟ ᱢᱮᱱᱟᱭᱟ, ᱦᱚᱨᱚᱜ ᱠᱟᱭᱟ᱾ ᱦᱳᱭ, ᱛᱚ ᱱᱚᱜᱼᱚᱭ ᱚᱝᱜᱚᱱᱵᱟᱲᱤ ᱠᱟᱨᱰ ᱥᱟᱶᱛᱮ ᱱᱤᱛᱚᱜ ᱥᱮᱱᱚᱜ ᱠᱟᱱᱟᱞᱤᱧ ᱦᱟᱸᱜ᱾ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱥᱳᱱᱟ ᱟᱨ ᱤᱧ ᱚᱠᱟ ᱥᱮᱱ ᱩᱰᱩᱠᱚᱜ ᱠᱟᱱᱟᱧ ᱱᱟ᱾ ᱟᱹᱰᱤ ᱫᱤᱱ ᱦᱩᱭᱱᱟ᱾ ᱟᱨ ᱦᱳᱭ, ᱱᱮᱛᱟᱨ ᱫᱤᱱ ᱫᱚ ᱥᱮᱛᱟᱜ ᱥᱮᱛᱟᱜ ᱜᱮ 7ᱴᱟ ᱠᱷᱚᱱᱟᱜ 9ᱴᱟ, ᱢᱟᱲᱟᱝ ᱫᱚ 10ᱴᱟ ᱠᱷᱚᱱ ᱠᱤ 9ᱴᱟ ᱠᱷᱚᱱ 12ᱴᱟ ᱫᱷᱟᱹᱵᱤᱡ ᱛᱟᱦᱮᱸ ᱞᱮᱱᱟ᱾ ᱛᱚ ᱪᱚᱞᱚ, ᱮᱠᱮᱵᱟᱨᱮ ᱚᱝᱜᱚᱱᱵᱟᱲᱤ ᱥᱮᱴᱮᱨ ᱠᱟᱛᱮ ᱫᱮᱠᱷᱟᱜ ᱠᱟᱱᱟ ᱵᱚᱱ᱾ ᱛᱚ ᱯᱷᱟᱭᱱᱟᱞᱤ ᱦᱮᱡ ᱥᱮᱴᱮᱨ ᱠᱟᱱᱟᱞᱤᱧ ᱦᱟᱸᱜ, ᱟᱨ ᱱᱤᱛᱚᱜ ᱦᱮᱡ ᱠᱟᱛᱮ ᱧᱮᱞᱮᱫ ᱞᱤᱧ ᱚᱠᱚᱭ ᱦᱚᱸ ᱵᱟᱹᱱᱩᱜ ᱠᱚᱣᱟ, ᱢᱟᱱᱮ ᱟᱹᱞᱤᱧ ᱜᱮ ᱯᱷᱟᱨᱥᱴ᱾ ᱱᱟ ᱜᱤᱫᱽᱨᱟᱹ ᱠᱚ ᱢᱮᱱᱟᱜ ᱠᱚᱣᱟ, ᱱᱟ ᱩᱱᱤ ᱟᱥᱟ ᱫᱤᱫᱤ ᱢᱮᱱᱟᱭ, ᱱᱟ ᱟᱨᱚ ᱡᱮ ᱛᱟᱦᱮᱱ ᱜᱮᱭᱟ ᱠᱚ, ᱚᱠᱚᱭ ᱦᱚᱸ ᱵᱟᱹᱱᱩᱜ ᱠᱚᱣᱟ᱾ ᱧᱮᱞ ᱛᱟᱵᱚᱱ ᱯᱮ, ᱯᱩᱨᱟᱹ ᱯᱷᱟᱸᱠᱟ᱾ ପ୍ୟାକେଟ୍ ଜରି ଗୋଟେ ନେଇ ଆସିବା। ଏଇଠି ନା? ଡେଲି ନେଇ ଯାଉଛେ ଆମେ ଜରି। ଜରି ଅଛି। ᱚᱝᱜᱚᱱᱵᱟᱲᱤ ᱨᱮᱱᱟᱜ ᱠᱟᱹᱢᱤ ᱠᱚ ᱪᱟᱵᱟ, ᱱᱤᱛᱚᱜ ᱚᱲᱟᱜ ᱥᱮᱱ᱾ ᱦᱳᱭ᱾ ᱟᱵᱟᱨ ᱛᱟᱨᱯᱚᱨᱮ ᱠᱟᱹᱢᱤ ᱪᱟᱞᱟᱜ ᱦᱩᱭᱩᱜ ᱛᱟᱭᱟ ᱱᱟᱦᱟᱜ, ᱚᱱᱟ ᱞᱚᱜᱚᱱ ᱨᱮ ᱢᱮᱱᱟᱜ ᱞᱤᱧᱟ᱾ ᱠᱟᱹᱢᱤ ᱫᱚ ᱵᱟᱝ, ᱱᱟᱞᱦᱟ ᱞᱟᱹᱭ ᱢᱮ᱾ ᱦᱳᱭ ᱛᱚ, ᱳᱭ ᱱᱟᱞᱦᱟ ᱟᱨ ᱠᱟᱹᱢᱤ ᱫᱚ ᱥᱮᱢ ᱜᱮ ᱱᱟ᱾ ᱥᱮ? ᱱᱟᱞᱦᱟ ᱟᱨ ᱠᱟᱹᱢᱤ ᱵᱷᱤᱛᱨᱤ ᱟᱹᱰᱤ ᱜᱟᱱ ᱯᱷᱟᱨᱟᱠ᱾ ᱢᱮᱢᱳᱨᱤᱡ᱾ ᱳ, ᱢᱚᱱᱮ ᱜᱚᱥᱚ᱾ ᱳ, ᱵᱩᱰᱤ ᱪᱟᱞᱟᱜ ᱠᱟᱱᱟ᱾ ᱥᱟᱹᱨᱤ ᱥᱟᱹᱨᱤ ᱢᱚᱱᱮ ᱧᱮᱞ ᱛᱟᱭ ᱢᱮ, ᱯᱩᱨᱟᱹ ᱢᱩᱥᱟᱹ ᱡᱟᱹᱯᱤᱫ ᱠᱷᱚᱱ ᱵᱮᱨᱮᱫ ᱟᱠᱟᱱᱟᱭ᱾ ᱳ, ᱟᱨ ᱠᱤᱪᱷᱩ ᱜᱷᱟᱹᱲᱤᱡ ᱯᱚᱨᱮ ᱵᱮᱨᱮᱫ ᱞᱮᱠᱷᱟᱱ ᱧᱮᱞ ᱠᱮᱭᱟᱢ, ᱵᱩᱰᱤ ᱫᱚ ᱵᱟᱹᱱᱩᱭᱟ, ᱪᱟᱞᱟᱣ ᱦᱩᱭᱱᱟ᱾ ᱦᱮᱡ ᱠᱟᱛᱮ ᱯᱟᱸᱡᱟ ᱵᱟᱲᱟᱭᱟ, ᱵᱩᱰᱷᱤ ᱫᱚ ᱚᱠᱟᱭᱮᱱᱟ? ᱢᱤᱫᱴᱟᱝ ᱛᱟᱦᱮᱸ ᱠᱟᱱᱟ, ᱵᱩᱰᱷᱤ ᱚᱠᱟᱭᱮᱱᱟ? ᱩᱱᱠᱤᱱ ᱫᱚ ᱪᱟ ᱧᱩᱭᱮᱫ ᱞᱟᱹᱜᱤᱫ, ᱤᱧ ᱫᱚ ᱵᱟᱹᱠᱤᱱ ᱧᱟᱢᱟᱹᱧ ᱠᱟᱱᱟ᱾ ᱱᱚᱜᱼᱚᱭ ᱱᱤᱛᱚᱜ ᱞᱚᱜᱚᱱ ᱞᱚᱜᱚᱱ ᱪᱟ ᱧᱩᱭ ᱢᱮ᱾ ᱵᱟᱥ᱾ ᱪᱮᱫ ᱡᱚᱢᱟᱢ? ᱪᱚᱞᱚ, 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 ᱪᱚᱞᱚ᱾ ᱵᱟᱝ ᱡᱚᱢᱟ᱾ ᱦᱳᱭ, ᱤᱫᱤ ᱛᱟᱭ᱾ ᱟᱨ ᱚᱱᱟ ᱵᱮᱜᱽ ᱨᱮ ᱤᱫᱤᱭᱟᱭ, ᱛᱟᱭ ᱛᱚ? ᱱᱟ, ᱥᱟᱢᱵᱟ ᱠᱟᱜ ᱢᱮ᱾ ᱢᱟ ᱫᱚ ᱵᱮᱜᱽ ᱛᱮᱧ ᱤᱫᱤ ᱛᱚᱨᱟᱭᱟ, ᱵᱟᱥ ᱠᱷᱚᱱ ᱟᱬᱜᱚᱱ ᱛᱤᱧ ᱡᱚᱢᱟ᱾ ᱦᱚᱸ, ᱴᱷᱤᱠ ᱜᱮᱭᱟ᱾ ᱫᱟᱜ ᱵᱳᱛᱚᱞ ᱥᱟᱢᱵᱟ ᱠᱮᱜ ᱟᱢ ᱥᱮ? ᱦᱮᱸ᱾ ᱟᱨ ᱱᱚᱜᱼᱚᱭ ᱟᱡᱟᱜ ᱡᱷᱚᱛᱚ ᱯᱮᱠᱤᱝ ᱦᱩᱭ ᱪᱟᱵᱟ ᱟᱠᱟᱱᱟ᱾ ᱟᱵᱟᱨ ᱥᱮᱱᱚᱜ ᱠᱟᱱᱟᱭ ᱱᱟᱦᱟᱜ, ᱦᱤᱡᱩᱜ ᱟᱭ ᱱᱟᱦᱟᱜ ᱵᱟᱨ ᱯᱮ ᱫᱤᱱ ᱯᱚᱨᱮ᱾ ᱯᱚᱨ ᱠᱷᱟᱱ ᱜᱮ ᱨᱩᱣᱟᱹᱲ ᱦᱤᱡᱩᱜᱼᱟ᱾ ᱪᱮᱫ ᱨᱟᱹᱥᱠᱟᱹ ᱨᱮ ᱢᱮᱱᱟᱭᱟᱭ᱾ ᱨᱟᱹᱥᱠᱟᱹ ᱢᱮᱱᱟᱜᱼᱟ᱾ ᱨᱟᱹᱥᱠᱟᱹ ᱦᱚᱸ ᱢᱮᱱᱟᱜᱼᱟ, ᱫᱩᱠ ᱦᱚᱸ ᱢᱮᱱᱟᱜᱼᱟ᱾ ᱫᱩᱠ ᱚᱲᱟᱜ ᱜᱤᱧ ᱪᱟᱞᱟᱜ ᱠᱟᱱᱟ᱾ ᱮᱠᱪᱩᱭᱮᱞᱤ ᱦᱳᱭ᱾ ᱫᱩᱠ ᱚᱲᱟᱜ ᱤᱧ ᱪᱟᱞᱟᱜ ᱠᱟᱱᱟ᱾ ᱢᱤᱫᱴᱟᱝ ᱵᱷᱟᱸᱰᱟᱱ ᱚᱲᱟᱜ ᱢᱮᱱᱟᱜᱼᱟ ᱱᱟ, ᱢᱤᱫᱴᱟᱝ ᱢᱟᱹᱢᱤᱭᱟᱜ ᱵᱷᱟᱸᱰᱟᱱ ᱢᱮᱱᱟᱜᱼᱟ᱾ ᱦᱳᱭ, ᱟᱞᱮ ᱵᱟᱹᱦᱩ ᱢᱤᱫᱴᱟᱝ ᱜᱚᱛᱚ ᱟᱠᱟᱱᱟ, ᱩᱱᱤᱭᱟᱜ ᱛᱮᱞᱟᱱ ᱵᱷᱟᱸᱰᱟᱱ ᱠᱚ ᱦᱩᱭᱩᱜ ᱠᱟᱱᱟ, ᱚᱱᱟ ᱠᱷᱟᱹᱛᱤᱨ ᱪᱟᱞᱟᱜ ᱦᱩᱭᱩᱜ ᱠᱟᱱᱟ᱾ ᱦᱳᱭ᱾ ᱟᱞᱮ ᱦᱚᱸ ᱪᱟᱞᱟᱜ ᱨᱮᱱᱟᱜ ᱯᱞᱮᱱ ᱛᱟᱦᱮᱸ ᱞᱮᱱᱟ, ᱢᱮᱱᱠᱷᱟᱱ ᱵᱤᱴᱤ ᱦᱩᱰᱤᱧ ᱜᱮᱭᱟ ᱛᱚ, ᱟᱫᱚ ᱪᱟᱞᱟᱜ ᱟᱹᱞᱤᱧ ᱥᱮ ᱵᱟᱝᱟ, ᱪᱟᱞᱟᱜ ᱟᱹᱞᱤᱧ ᱥᱮ ᱵᱟᱝᱟ, ᱟᱫᱚ ᱢᱟᱹᱞᱤᱠᱮ ᱛᱟᱦᱮᱱᱚᱜ᱾ ᱦᱳᱭ᱾ ᱴᱷᱟᱢᱟᱭ ᱴᱩᱠᱟᱹ ᱤᱫᱤ ᱠᱟᱛᱮᱧ ᱪᱟᱞᱟᱜ ᱠᱟᱱᱟ, ᱟᱵᱟᱨ ᱴᱷᱟᱢᱟᱭ ᱴᱩᱠᱟᱹ ᱟᱹᱜᱩ ᱠᱟᱛᱮᱧ ᱦᱤᱡᱩᱜᱼᱟ᱾ ᱦᱳᱭ, ᱴᱷᱤᱠ ᱜᱮᱭᱟ᱾ ᱮᱜᱮᱨ ᱟᱞᱚᱯᱮ ᱞᱟᱜᱟᱧᱟ, ᱦᱳᱭ, ᱫᱚᱦᱲᱟᱧ ᱨᱩᱣᱟᱹᱲ ᱦᱤᱡᱩᱜᱼᱟ ᱦᱟᱸᱜ᱾ ᱵᱟᱠᱷᱟᱱ ᱞᱮ ᱫᱤᱱ ᱠᱮᱫᱟ, ᱦᱮᱡ ᱮᱱ ᱫᱚ, ᱱᱩᱭ ᱵᱩᱰᱷᱤ ᱫᱚ ᱞᱟᱜᱟᱭᱟ ᱵᱚᱱ᱾ ᱚᱱᱟ ᱡᱚᱜ ᱠᱟᱜ ᱢᱮᱥᱮ᱾ ᱚᱠᱟᱴᱟᱜ? ᱞᱳ᱾ ᱥᱤᱢ ᱨᱮᱱᱟᱜ ᱤᱭᱟᱹ ᱧᱩᱨ ᱮᱱᱟ᱾ ᱦᱳᱭ, ᱪᱟᱞᱟᱣ ᱞᱮᱜᱮ, ᱪᱟᱞᱟᱣ, ᱪᱟᱞᱟᱣ᱾ ᱪᱚᱞᱚ᱾ ᱡᱩᱛᱟᱹ ᱫᱚ ᱞᱟᱛᱟᱨ ᱨᱮ ᱦᱚᱨᱚᱜ ᱢᱮ, ᱢᱟ᱾ ᱛᱩᱞ ᱤᱫᱤ ᱛᱟᱢ ᱡᱩᱛᱟᱹ, ᱱᱚᱰᱮ ᱫᱚ ᱟᱞᱚᱢ ᱦᱚᱨᱚᱜᱟ᱾ ᱟᱨ ᱱᱤᱛᱚᱜ ᱫᱚ ᱮᱠᱞᱟ ᱛᱟᱦᱮᱱᱟᱞᱤᱧ᱾ ᱦᱮᱸ, ᱴᱟᱴᱟ᱾ ᱴᱟᱴᱟ᱾ ᱯᱷᱳᱱ ᱚᱠᱟᱨᱮ ᱫᱚᱦᱚ ᱠᱟᱜ? ᱟᱹᱜᱩᱭ ᱢᱮ ᱟᱢᱜᱮ᱾ ᱴᱟᱴᱟ, ᱛᱟᱨᱟ ᱵᱤᱴᱤ, ᱴᱟᱴᱟ᱾ ᱡᱚᱢ ᱠᱮᱜᱼᱟ, ᱢᱚᱪᱟ ᱨᱮ ᱞᱟᱴᱷᱟ ᱟᱠᱟᱱᱟ᱾ ᱚᱠᱟᱨᱮ? ᱞᱚᱜᱚᱱᱤᱧ ᱠᱟᱱᱟ ᱯᱮ ᱪᱮᱫ? ᱡᱚᱢ ᱢᱮ ᱛᱟᱲᱟᱛᱟᱲᱤ ᱫᱟᱹᱲ ᱢᱮ᱾ ᱧᱮᱞ ᱠᱟᱛᱮ ᱫᱮᱡᱚᱜ ᱢᱮ ᱦᱟᱸᱜ ᱜᱟᱹᱰᱤ ᱨᱮ᱾ ᱛᱟᱨᱟ ᱵᱤᱴᱤ᱾ ᱟᱨ ᱡᱚᱛᱚ ᱧᱮᱞ ᱠᱟᱛᱮ ᱟᱬᱜᱚᱭ ᱢᱮ, ᱟᱨ ᱥᱯᱮᱥᱟᱞᱤ ᱚᱱᱟ ᱵᱮᱜᱽ ᱴᱟ ᱫᱚ ᱥᱟᱢᱱᱮ ᱫᱚᱦᱚ ᱠᱟᱜ ᱢᱮ, ᱴᱷᱤᱠ ᱯᱤᱪᱷᱞᱮ ᱫᱚ ᱟᱞᱚ ᱢᱮ᱾ ᱪᱚᱞᱚ᱾ ᱪᱟᱞᱟᱣᱱᱟ ᱵᱩᱫᱤ᱾ ᱨᱟᱜᱟᱭ, ᱨᱟᱜᱟᱭ, ᱱᱤᱛᱚᱜ ᱨᱟᱜᱟᱭ᱾ ᱨᱟᱜ ᱠᱮᱜᱼᱟᱭ, ᱨᱟᱜ ᱠᱮᱜᱼᱟᱭ᱾ ᱟᱹᱞᱤᱧ ᱫᱚ ᱱᱚᱰᱮ ᱠᱷᱚᱱ ᱜᱮ ᱠᱚᱭᱚᱜ ᱦᱟᱛᱟᱲ ᱠᱤᱱᱟᱞᱤᱧ, ᱞᱟᱛᱟᱨ ᱫᱚ ᱵᱟᱹᱞᱤᱧ ᱥᱮᱱᱚᱜ ᱠᱟᱱᱟᱞᱤᱧ ᱱᱟᱦᱟᱜ᱾ ᱛᱚ ᱱᱚᱜᱼᱚᱭ ᱱᱤᱛᱚᱜ ᱜᱮ ᱱᱩᱭ ᱵᱤᱴᱤ ᱦᱚᱸ ᱵᱮᱨᱮᱫ ᱟᱠᱟᱱᱟᱭ, ᱱᱩᱭ ᱦᱚᱸ ᱡᱚᱢ ᱦᱚᱪᱚ ᱦᱩᱭᱩᱜᱼᱟ ᱱᱟᱦᱟᱜ᱾ ᱟᱨ ᱟᱡ ᱵᱟᱵᱟ ᱦᱚᱸ ᱱᱤᱛᱚᱜ ᱪᱟᱞᱟᱣᱮᱱᱟᱭ ᱱᱟᱦᱟᱜ ᱠᱟᱹᱢᱤ ᱥᱮᱱ, ᱢᱟᱱᱮ ᱢᱟ ᱯᱩᱭᱞᱩ ᱨᱮ ᱜᱟᱹᱰᱤ ᱨᱮ ᱫᱮᱡ ᱦᱚᱪᱚ ᱠᱟᱛᱮ ᱛᱟᱨᱯᱚᱨᱮ ᱪᱟᱞᱟᱜᱼᱟᱭ ᱱᱟᱦᱟᱜ᱾ ᱱᱚᱜᱼᱚᱭ ᱪᱮᱫ ᱦᱤᱡᱩᱜ ᱠᱟᱱᱟᱭ, ᱢᱮᱛᱟ ᱠᱮᱫᱮᱭᱟᱹᱧ ᱞᱟᱛᱟᱨ ᱨᱮ ᱪᱟᱞᱟᱣ ᱠᱟᱛᱮ ᱡᱩᱛᱟᱹ ᱦᱚᱨᱚᱜ ᱢᱮ, ᱚᱱᱟ ᱠᱷᱟᱹᱛᱤᱨ ᱛᱮ ᱤᱫᱤᱭᱮ ᱠᱟᱱᱟ᱾ ᱴᱩᱝ ᱴᱩᱝ, ᱴᱩᱝ ᱴᱩᱝ᱾ ᱛᱚ ᱪᱚᱞᱚ, ᱤᱧ ᱟᱫᱷᱟ ᱢᱟᱫᱷᱟ ᱧᱩ ᱠᱟᱹᱧ ᱪᱟ, ᱚᱱᱟ ᱪᱟ ᱴᱟ ᱠᱚᱢᱯᱞᱤᱴ ᱞᱮᱜᱤᱧ, ᱛᱟᱨᱯᱚᱨ ᱠᱟᱹᱢᱤ ᱠᱚ ᱠᱚᱨᱟᱣ ᱦᱩᱭᱩᱜᱼᱟ ᱱᱟ, ᱠᱟᱹᱴᱤᱡ ᱦᱟᱞᱠᱟ ᱯᱷᱩᱞᱠᱟ᱾ ᱡᱚᱛᱚ ᱫᱤᱱ ᱢᱟ ᱛᱟᱦᱮᱸ ᱞᱮᱱᱟ, ᱢᱟ ᱜᱮᱛᱚ ᱜᱚᱲᱚᱭᱮᱫ ᱛᱟᱦᱮᱱᱮ, ᱱᱤᱛ ᱟᱵᱟᱨ ᱮᱠᱞᱟ ᱜᱮ ᱠᱚᱨᱟᱣ ᱦᱩᱭᱩᱜᱼᱟ᱾ ᱪᱚᱞᱚ ᱛᱚᱵᱮ᱾ ᱛᱚ ᱧᱮᱞ ᱠᱮᱭᱟ ᱯᱮ, ᱢᱟᱢᱟ ᱪᱟᱞᱟᱣ ᱦᱩᱭᱱᱟᱭ ᱟᱨ ᱤᱧ ᱦᱚᱸ ᱫᱚᱢᱮ ᱡᱳᱨ ᱨᱮᱸᱜᱮᱡ ᱠᱟᱫᱤᱧᱟ, ᱚᱱᱟ ᱠᱷᱟᱹᱛᱤᱨ ᱛᱮ ᱩᱰᱩᱠ ᱟᱹᱧ ᱱᱟᱣᱟᱱᱟᱜ ᱢᱤᱫᱴᱟᱝ ᱠᱩᱠᱣᱮᱭᱟᱨ᱾ ᱛᱚ ᱱᱚᱣᱟ ᱧᱮᱞ ᱛᱟᱵᱚᱱ ᱯᱮ, ᱱᱚᱣᱟ ᱫᱚ ᱦᱩᱭᱩᱜ ᱠᱟᱱᱟ ᱟᱜᱟᱨᱳ ᱨᱮᱱᱟᱜ, ᱱᱚᱣᱟ ᱫᱚ ᱟᱹᱰᱤ ᱪᱚᱨᱚᱠ᱾ ᱟᱨ ᱱᱚᱣᱟ ᱨᱮᱱᱟᱜ ᱨᱤᱵᱷᱤᱭᱩ ᱢᱟ ᱞᱟᱦᱟ ᱨᱮᱜᱮ ᱫᱮᱠᱷᱟᱣ ᱠᱟᱜ ᱯᱮᱭᱟᱹᱧ᱾ ᱛᱚ ᱱᱤᱛᱚᱜ ᱱᱚᱣᱟ ᱨᱮᱜᱮ ᱵᱮᱱᱟᱣ ᱤᱧ ᱱᱟᱦᱟᱜ ᱯᱟᱥᱛᱟ᱾ ᱛᱚ ᱫᱟᱜ ᱵᱟᱹᱭᱥᱟᱹᱣ ᱦᱩᱭ ᱠᱟᱹᱧ, ᱛᱚ ᱫᱟᱜ ᱞᱚᱞᱚ ᱞᱮᱜᱮ, ᱛᱟᱨᱯᱚᱨ ᱯᱟᱥᱛᱟ ᱠᱷᱟᱫᱽᱞᱮᱭᱟᱹᱧ ᱱᱟᱦᱟᱜ᱾ ᱛᱚ ᱫᱟᱜ ᱞᱚᱞᱚ ᱵᱟᱹᱭᱥᱟᱹᱣ ᱦᱩᱭ ᱠᱟᱹᱧ, ᱟᱨ ᱥᱟᱶᱛᱮ ᱛᱮᱦᱮᱧ ᱡᱮ ᱯᱟᱥᱛᱟ ᱵᱮᱱᱟᱣ ᱤᱧ, ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ, ᱟᱨ ᱱᱚᱣᱟ ᱫᱚ ᱟᱹᱰᱤ ᱦᱮᱞᱫᱤ ᱟᱨ ᱴᱮᱥᱴᱤ ᱯᱟᱥᱛᱟ ᱠᱟᱱᱟ᱾ ᱛᱮᱦᱮᱧ ᱫᱚ ᱱᱚᱣᱟ ᱵᱮᱱᱟᱣ ᱤᱧ, ᱟᱨ ᱱᱚᱣᱟ ᱱᱟᱥᱛᱟ ᱞᱟᱹᱜᱤᱫ, ᱥᱮᱛᱟᱜ ᱵᱨᱮᱠᱯᱷᱟᱥᱴ ᱞᱟᱹᱜᱤᱫ ᱟᱹᱰᱤ ᱢᱚᱥᱛ ᱜᱮᱭᱟ᱾ ᱛᱚ ᱫᱟᱜ ᱞᱚᱞᱚ ᱞᱮᱠᱷᱟᱱ ᱱᱚᱣᱟ ᱱᱤᱛᱚᱜ ᱠᱷᱟᱫᱽᱞᱮᱭᱟᱹᱧ ᱱᱟᱦᱟᱜ᱾ ᱟᱹᱰᱤ ᱡᱳᱨ ᱨᱮᱸᱜᱮᱡ ᱠᱟᱫᱤᱧᱟ, ᱚᱱᱟ ᱠᱷᱟᱹᱛᱤᱨ ᱵᱟᱝ ᱛᱟᱺᱜᱤ ᱫᱟᱲᱮᱭᱟᱜ ᱠᱟᱹᱱᱟᱹᱧ᱾ ᱛᱚ ᱞᱚᱜᱚᱱ ᱞᱚᱜᱚᱱ ᱠᱷᱟᱫᱽᱞᱮ ᱦᱩᱭ ᱠᱟᱹᱧ ᱱᱟᱦᱟᱜ᱾ ᱛᱚ ᱫᱟᱜ ᱛᱚᱛᱚᱠᱷᱚᱱ ᱵᱚᱭᱮᱞ ᱞᱮᱜᱮ, ᱟᱨ ᱰᱷᱟᱠᱟ ᱤᱥᱤᱱ ᱠᱟᱛᱮ ᱫᱚᱦᱚ ᱞᱮᱠᱷᱟᱱ ᱞᱚᱜᱚᱱ ᱜᱮ ᱦᱩᱭᱩᱜ ᱠᱟᱱᱟ ᱱᱟᱦᱟᱜ᱾ ᱱᱚᱣᱟ ᱦᱩᱭ ᱤᱥᱤᱱ ᱞᱮᱜᱮ, ᱛᱟᱨᱯᱚᱨᱮ ᱫᱮᱠᱷᱟᱭ ᱯᱮᱭᱟᱹᱧ ᱱᱟᱦᱟᱜ᱾ ᱛᱚ ᱱᱚᱜᱼᱚᱭ ᱤᱧᱟᱹᱜ ᱯᱷᱟᱭᱱᱟᱞᱤ ᱯᱟᱥᱛᱟ ᱤᱥᱤᱱ ᱠᱚᱢᱯᱞᱤᱴ, ᱱᱤᱛᱚᱜ ᱡᱚᱢ ᱞᱮᱜᱮᱧ᱾ ᱛᱚ ᱱᱚᱣᱟ ᱧᱮᱞ ᱛᱟᱵᱚᱱ ᱯᱮ, ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱪᱚᱞᱚ ᱯᱷᱚᱴᱟᱯᱷᱚᱴ ᱡᱚᱢ ᱞᱮᱜᱮᱧ, ᱛᱟᱨᱯᱚᱨ ᱟᱵᱟᱨ ᱠᱟᱹᱢᱤ ᱠᱚ ᱠᱚᱨᱟᱣ ᱦᱩᱭᱩᱜ ᱛᱤᱧᱟ ᱱᱟᱦᱟᱜ᱾ ᱛᱚ ᱱᱚᱜᱼᱚᱭ᱾ ᱛᱚ ᱱᱚᱜᱼᱚᱭ, ᱴᱮᱱ ᱴᱮᱱ᱾ ᱞᱟᱜᱟᱣ ᱥᱮ᱾ ᱡᱚᱢ ᱡᱚᱢ ᱛᱮ ᱠᱷᱤᱞᱰᱩ ᱟᱭ ᱵᱤᱴᱤ ᱥᱟᱞᱟᱜ᱾ ᱦᱳᱭ, ᱩᱱᱤ ᱮᱠᱞᱟ ᱪᱮᱫᱟᱜ ᱜᱤᱛᱤᱡ ᱟᱠᱟᱱᱟᱭ? ᱦᱳᱭ᱾ ᱩᱱᱤ ᱫᱚ ᱞᱟᱹᱭᱟ, "ᱯᱟᱯᱟ ᱴᱷᱮᱱ ᱪᱟᱞᱟᱜ ᱟᱹᱧ᱾" ᱤᱧ ᱦᱮᱡ ᱞᱮᱠᱷᱟᱱ ᱪᱮᱫᱟᱜ? ᱟᱨᱮ, ᱦᱟᱱᱮ᱾ ᱨᱚᱲᱟᱭ ᱢᱮ᱾ ᱳ ᱢᱟ᱾ ᱳ, ᱟᱣ, ᱟᱣ, ᱪᱚᱱᱟ ᱢᱟ, ᱦᱟᱯᱮᱧ ᱡᱚᱢ ᱜᱚᱫ ᱞᱮᱜᱤᱧ, ᱛᱟᱨᱯᱚᱨᱮ ᱪᱟᱞᱟᱜ ᱠᱟᱹᱱᱟᱹᱧ ᱱᱟᱦᱟᱜ᱾ ᱥᱟᱱᱛᱤ ᱨᱮ ᱡᱚᱢ ᱦᱚᱸ ᱵᱟᱠᱚ ᱡᱚᱢ ᱦᱚᱪᱚᱭ ᱠᱟᱱᱟ ᱠᱚ᱾ ᱛᱤᱨᱮ ᱯᱟᱯᱟ ᱥᱟᱵᱤᱧᱟᱭ, ᱛᱤᱨᱮ ᱥᱮ ᱯᱟᱯᱟ ᱥᱟᱵᱤᱧᱟᱭ᱾ ᱦᱮᱸ, ᱴᱷᱤᱠ ᱜᱮᱭᱟ, ᱡᱚᱢ ᱞᱮᱜᱤᱧ᱾ ᱵᱟᱵᱚᱱ ᱨᱚᱲ ᱥᱳᱱᱟ ᱢᱟ ᱫᱟᱲᱮᱭᱟᱜᱼᱟ᱾ ᱵᱤᱴᱤ ᱢᱟ ᱰᱤᱥᱴᱟᱵ ᱮ ᱠᱟᱱᱟ, ᱥᱟᱶᱛᱮ ᱤᱧ ᱦᱚᱸ᱾ ᱛᱚ ᱚᱠᱛᱚ ᱢᱟ ᱵᱟᱹᱞᱤᱧ ᱧᱟᱢ ᱞᱮᱜᱼᱟ ᱞᱤᱧ᱾ ᱚᱱᱟ ᱴᱟᱭᱤᱢ ᱨᱮ ᱵᱤᱴᱤ ᱫᱚᱢᱮ ᱜᱮ ᱦᱩᱨᱤ ᱠᱮᱜᱼᱟᱭ, ᱟᱨ ᱥᱟᱶᱛᱮ ᱟᱡ ᱵᱩᱰᱷᱤ ᱦᱚᱸ ᱪᱟᱞᱟᱣ ᱮᱱᱟᱭ᱾ ᱛᱚ ᱴᱳᱴᱟᱞᱤ ᱢᱟᱱᱮ ᱡᱚᱢ ᱡᱚᱢ ᱛᱮ ᱵᱷᱟᱹᱵᱤᱛ ᱞᱮᱜᱼᱟ ᱞᱤᱧ ᱠᱟᱹᱴᱤᱡ ᱪᱩᱞᱩᱝ ᱵᱷᱤᱰᱤᱭᱳ ᱠᱚᱨᱟᱣ ᱟᱹᱞᱤᱧ, ᱵᱟᱝ ᱜᱟᱱ ᱞᱮᱱᱟ, ᱱᱩᱭ ᱢᱟ ᱫᱚᱢᱮ ᱦᱩᱨᱤ ᱠᱮᱜᱼᱟᱭ᱾ ᱟᱨ ᱱᱤᱛᱚᱜ ᱫᱚ ᱠᱟᱹᱴᱤᱡ ᱪᱩᱞᱩᱝ ᱛᱷᱤᱨ ᱟᱠᱟᱱᱟ, ᱚᱱᱟ ᱠᱷᱟᱹᱛᱤᱨ ᱛᱮ ᱩᱱᱤ ᱥᱟᱞᱟᱜ ᱜᱮ ᱜᱟᱛᱮ ᱠᱟᱹᱱᱟᱹᱧ᱾ ᱦᱚᱨᱚ ᱦᱩᱭᱩᱜ ᱠᱟᱱ ᱛᱤᱧᱟᱹ ᱱᱮᱛᱟᱨ ᱫᱤᱱ, ᱤᱧᱟᱹᱜ ᱜᱮ ᱰᱤᱭᱩᱴᱤ ᱧᱩᱨ ᱟᱠᱟᱱ ᱛᱤᱧᱟᱹ᱾ ᱚᱲᱟᱜ ᱠᱷᱚᱱ, ᱢᱟᱱᱮ ᱚᱲᱟᱜ ᱛᱮ ᱦᱮᱡ ᱞᱮᱠᱷᱟᱱ ᱜᱮ ᱱᱩᱭ ᱥᱟᱞᱟᱜ ᱰᱤᱭᱩᱴᱤ᱾ ᱩᱱᱤ ᱟᱨ ᱤᱧ ᱥᱟᱞᱟᱜ ᱜᱮ ᱦᱮᱡ ᱞᱮᱠᱷᱟᱱ ᱜᱮ ᱪᱮᱫᱠᱟ ᱢᱟᱱᱮ ᱵᱚᱫᱢᱟᱥᱤ, ᱟᱡ ᱟᱭᱳ ᱥᱟᱞᱟᱜ ᱫᱚ ᱟᱹᱰᱤ ᱪᱚᱨᱚᱠ, ᱟᱨ ᱤᱧ ᱴᱷᱮᱱ ᱯᱩᱨᱟᱹ ᱢᱟᱱᱮ ᱵᱚᱛᱚᱨ ᱦᱚᱸ ᱦᱤᱡᱩᱜ ᱛᱟᱭᱟ᱾ ᱛᱚ ᱩᱱᱤ, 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 ᱩᱱᱤ᱾ ᱞᱚᱜᱚᱱ ᱞᱚᱜᱚᱱ ᱪᱟᱵᱟᱭ ᱢᱮ, ᱵᱟᱠᱷᱟᱱ ᱱᱤᱛᱚᱜ ᱦᱩᱲᱤᱭᱟ᱾ ᱦᱳᱭ, ᱦᱳᱭ, ᱮᱛᱚᱦᱚᱵ ᱮᱜᱼᱟ, ᱩᱱᱤ ᱮᱛᱚᱦᱚᱵ ᱮᱜᱼᱟ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ ᱞᱤᱧ᱾ ᱟᱥᱟᱭᱤᱧ ᱵᱷᱤᱰᱤᱭᱳ ᱠᱩᱥᱤᱭᱟᱜᱼᱟ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱛᱚ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱨ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱩᱱᱤ ᱪᱩᱯᱪᱟᱯ ᱢᱮᱱᱟᱭᱟ ᱱᱤᱛᱚᱜ ᱜᱮ, ᱯᱩᱱᱤ ᱟᱨᱦᱚᱸ ᱢᱟᱱᱮ ᱦᱩᱨᱤ ᱜᱚᱫ ᱠᱟᱜᱼᱟᱭ᱾ ᱟᱨ ᱱᱚᱜᱼᱚᱭ ᱧᱮᱞ ᱛᱟᱵᱚᱱ ᱯᱮ, ᱱᱚᱣᱟ ᱫᱚᱛᱚ ᱡᱚᱢ ᱡᱚᱢ ᱛᱮ ᱪᱮᱫ ᱚᱵᱚᱥᱛᱟ ᱨᱮ᱾ ᱩᱱᱤ ᱤᱧ ᱴᱷᱮᱱ ᱛᱟᱦᱮᱸ ᱞᱮᱠᱷᱟᱱ ᱯᱟᱜᱽᱞᱟ ᱠᱟᱹᱢᱤ ᱫᱚ ᱠᱚᱨᱟᱭ ᱜᱮᱭᱟ᱾ ᱤᱧ ᱵᱟᱢ ᱵᱟᱲᱟᱭ ᱫᱟᱲᱮᱭᱟᱜ ᱠᱟᱹᱱᱟᱹᱧ, ᱤᱧᱟᱹᱜ ᱜᱩᱱ ᱟᱹᱜᱩ ᱠᱮᱭᱟ ᱥᱮ ᱟᱡ ᱟᱭᱟᱜ ᱜᱩᱱ ᱟᱹᱜᱩ ᱠᱮᱭᱟ᱾ ᱵᱟᱹᱪᱩᱜᱼᱟ᱾ ᱴᱷᱤᱠ ᱜᱮᱭᱟ᱾ ᱟᱡᱟᱜ ᱯᱟᱦᱴᱟ ᱠᱷᱚᱱ ᱥᱟᱹᱜᱩᱱ ᱧᱤᱫᱟᱹ᱾ ᱥᱟᱹᱜᱩᱱ ᱧᱤᱫᱟᱹ᱾